ᱛᱮᱦᱮᱧ ᱞᱮᱠᱟᱱ ᱫᱤᱱ ᱨᱮᱠᱚ ᱱᱮᱭᱟᱣᱚᱜ ᱠᱟᱱᱟ ᱱᱚᱰᱮ᱾ ᱡᱚᱛᱚ ᱱᱟᱠᱚ, ᱦᱮᱸ? ᱚᱠᱟᱨᱮ ᱟᱹᱵᱤᱱ ᱫᱚ? ᱚᱲᱟᱜ ᱫᱚ ᱚᱠᱟᱨᱮ? ᱚᱠᱚᱱ ᱯᱟᱭᱨᱟ ᱫᱚ? ᱚ, ᱡᱟᱢᱫᱟᱯᱟ᱾ ᱟᱹᱵᱤᱱ ᱫᱚ ᱚᱠᱟᱨᱮᱱ? ᱠᱚᱭᱚᱝ᱾ ᱚᱱᱮ ᱯᱟᱺᱰᱩᱯᱟᱱᱤ ᱠᱚᱭᱚᱝ᱾ ᱣᱤᱱᱟᱨ᱾ ᱚᱱᱟ ᱫᱚ ᱦᱟᱸᱜ, ᱟᱪᱪᱷᱟ, ᱟᱨ ᱢᱤᱫᱴᱟᱝ ᱯᱨᱟᱭᱤᱡᱽ, ᱢᱟᱱᱮ ᱣᱤᱱᱟᱨ ᱢᱟᱱᱮ ᱯᱷᱟᱥᱴ ᱯᱨᱟᱭᱤᱡᱽ᱾ ᱦᱳᱭ, ᱯᱷᱟᱥᱴ᱾ ᱯᱷᱟᱥᱴ ᱯᱨᱟᱭᱤᱡᱽ ᱛᱟᱵᱚᱱ᱾ ମାନେ ଦିଟା ଦିଟା ପ୍ରାଇଜ ପାଇଛୁ। ᱟᱪᱪᱷᱟ᱾ ମତେ ବହୁତ ଖୁସି ଲାଗୁଛି। ଯାହା ବି କୁହ। ᱫᱚᱜ ᱯᱮ᱾ ᱦᱳᱭ᱾ ᱪᱮᱫ ᱠᱟᱛᱮ ᱯᱩᱭᱥᱟᱹ ᱛᱟᱵᱚᱱ ᱧᱟᱢ ᱯᱮ ᱟᱨ ᱤᱫᱤᱭ ᱯᱮ ᱤᱧ ᱴᱷᱮᱱ ᱠᱷᱚᱱ᱾ ᱟᱪᱪᱷᱟ᱾ ᱦᱮᱸ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱡᱟᱹᱱᱩᱢ ᱜᱷᱩᱴᱩ ᱱᱟᱜ ᱵᱚ ᱦᱮᱡ ᱟᱠᱟᱱᱟ, ᱟᱸᱡᱚᱢ ᱟᱠᱟᱫ ᱜᱮᱭᱟ ᱵᱚᱱ᱾ ᱟᱨ ᱱᱚᱣᱟ ᱫᱚ ᱱᱟᱜ ᱯᱟᱲᱟᱜ ᱠᱟᱱᱟ ᱵᱚᱦᱚᱲᱫᱟ ᱵᱞᱚᱠ᱾ ᱚᱱᱠᱟ ᱫᱚ ᱛᱟᱵᱚᱱ ᱡᱟᱹᱱᱩᱢ ᱜᱷᱩᱴᱩ ᱵᱚᱱ ᱢᱮᱱ ᱞᱮᱠᱷᱟᱱ ᱫᱚ ᱢᱤᱫᱴᱟᱝ ᱡᱟᱦᱟᱸ ᱪᱮ ᱥᱩᱞᱟᱹᱭᱯᱟᱲ ᱥᱩᱨ ᱟᱨ ᱵᱟᱝ ᱛᱟᱵᱚᱱ ᱨᱟᱭᱨᱚᱝᱯᱩᱨ ᱯᱟᱨᱚᱢ ᱠᱟᱛᱮ ᱢᱮᱱᱟᱜ ᱟᱠᱟᱫ ᱚᱱᱟ ᱡᱟᱹᱱᱩᱢ ᱜᱷᱩᱴᱩ, ᱟᱨ ᱢᱤᱫᱴᱟᱝ ᱫᱚ ᱱᱟᱜ ᱛᱟᱵᱚᱱ ᱱᱚᱣᱟ ᱵᱚᱦᱚᱲᱫᱟ ᱥᱩᱨ ᱨᱮ ᱱᱚᱣᱟ ᱵᱚᱦᱚᱲᱫᱟ ᱵᱞᱚᱠ ᱯᱟᱲᱟᱜ ᱠᱟᱱᱟ ᱱᱚᱣᱟ ᱡᱟᱹᱱᱩᱢ ᱜᱷᱩᱴᱩ᱾ ᱛᱚ ᱱᱚᱰᱮ ᱜᱮ ᱱᱟᱜ ᱛᱟᱵᱚᱱ ᱱᱚᱰᱮ ᱢᱤᱫᱴᱟᱝ ᱰᱮᱢ ᱢᱮᱱᱟᱜ ᱟᱠᱟᱫ, ᱱᱮᱥᱟ ᱰᱮᱢ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱢᱟᱨᱟᱝ ᱰᱮᱢ ᱠᱟᱱ ᱜᱮᱭᱟ ᱛᱟᱵᱚᱱ᱾ ᱟᱨ ᱡᱟᱦᱟᱸ ᱢᱮᱱᱟᱜ ᱟᱠᱟᱫ ᱱᱚᱣᱟ ᱰᱮᱢ ᱟᱲᱮ, ᱱᱚᱣᱟ ᱦᱚᱸ ᱱᱟᱜ ᱛᱟᱵᱚᱱ ᱟᱹᱰᱤ ᱡᱤᱞᱤᱧ ᱜᱮ, ᱦᱟᱱᱮ ᱛᱟᱵᱚᱱ ᱟᱹᱰᱤ ᱡᱤᱞᱤᱧ ᱫᱷᱟᱹᱵᱤᱡ ᱦᱟᱱᱛᱮ ᱧᱮᱞᱚᱜ ᱠᱟᱱᱟ, ᱦᱟᱱᱮ ᱦᱟᱱᱟ ᱚᱱᱟ ᱵᱩᱨᱩ, ᱚᱱᱟ ᱰᱩᱝᱨᱤ ᱥᱩᱨ᱾ ᱟᱨ ᱱᱚᱛᱮ ᱦᱚᱸ ᱱᱟᱜ ᱵᱚᱱ ᱧᱮᱞ ᱠᱷᱟᱱ ᱫᱚ ᱦᱟᱱᱛᱮ ᱟᱹᱰᱤ ᱡᱤᱞᱤᱧ ᱫᱷᱟᱹᱵᱤᱡ᱾ ᱛᱚ ᱱᱚᱰᱮ ᱜᱮ ᱱᱟᱜ ᱛᱟᱵᱚᱱ ᱡᱟᱦᱟᱸ ᱱᱚᱣᱟ ᱤᱝᱨᱟᱡᱤ ᱦᱮᱯᱤ ᱱᱤᱭᱩ ᱤᱭᱟᱨ ᱩᱯᱚᱞᱚᱠᱠᱷᱮ ᱛᱟᱵᱚᱱ ᱯᱨᱳᱜᱨᱟᱢ ᱠᱚ ᱱᱟᱜ ᱠᱚ ᱦᱩᱭ ᱥᱟᱹᱛ ᱦᱚᱪᱚᱭᱮᱫᱼᱟ, ᱡᱟᱦᱟᱸ ᱞᱮᱠᱟ ᱯᱷᱩᱴᱵᱚᱞ ᱮᱱᱮᱡ, ᱚᱱᱟ ᱥᱟᱶᱛᱮ ᱱᱟᱜ ᱮᱱᱮᱡ ᱥᱮᱨᱮᱧ ᱠᱚ ᱱᱟᱜ ᱢᱮᱱᱟᱜ ᱟᱠᱟᱫ ᱛᱟᱵᱚᱱ ᱛᱮᱦᱮᱧ ᱢᱩᱪᱟᱹᱫ ᱞᱮᱠᱟᱱ ᱫᱤᱱ ᱨᱮ᱾ ᱛᱚ ᱚᱱᱟ ᱜᱮ ᱱᱟᱜ ᱤᱧ ᱫᱮᱠᱷᱟᱣ ᱵᱚᱱᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱦᱟᱱᱟᱜ ᱛᱟᱵᱚᱱ ᱦᱩᱭ ᱥᱟᱹᱛᱚᱜ ᱠᱟᱱᱟ, ᱯᱷᱩᱴᱵᱚᱞ ᱮᱱᱮᱡ ᱠᱚ ᱟᱨ ᱵᱟᱝ ᱛᱟᱵᱚᱱ ᱮᱱᱮᱡ ᱥᱮᱨᱮᱧ ᱠᱚ ᱱᱟᱜ ᱢᱮᱱᱟᱜ ᱟᱠᱟᱫᱼᱟ, ᱞᱟᱜᱽᱲᱮ ᱮᱱᱮᱡ, ᱚᱸᱰᱮ ᱜᱮ ᱱᱟᱜ ᱤᱧ ᱤᱫᱤ ᱩᱛᱟᱹᱨ ᱵᱚᱱᱟ᱾ A few moments later. ᱟᱨ ᱧᱮᱞ ᱫᱟᱲᱮᱭᱟᱜ ᱠᱟᱱ ᱜᱮᱭᱟ ᱯᱮ, ᱫᱟᱜ ᱠᱚ ᱟᱹᱰᱤ ᱱᱟᱯᱟᱭ ᱜᱮ ᱧᱮᱞᱚᱜ ᱠᱟᱱᱟ ᱛᱟᱵᱚᱱ, ᱟᱹᱰᱤ ᱜᱟᱱ ᱜᱮ ᱢᱮᱱᱟᱜ ᱟᱠᱟᱫᱼᱟ᱾ ᱟᱨ ᱛᱟᱞᱟᱨᱮ ᱛᱟᱵᱚᱱ ᱚᱱᱮ ᱚᱱᱠᱟ ᱟᱹᱰᱤ ᱱᱟᱯᱟᱭ ᱚᱸᱰᱮ ᱧᱮᱞᱚᱜ ᱠᱟᱱᱟ, ᱧᱮᱞ ᱯᱮ ᱚᱸᱰᱮ ᱥᱤᱱ ᱠᱚ ᱟᱹᱰᱤ ᱱᱟᱯᱟᱭ᱾ ᱚᱱᱠᱟ ᱜᱮ ᱛᱟᱵᱚᱱ ᱦᱟᱱᱮ ᱦᱟᱱᱟ ᱠᱚᱨᱮ, ᱟᱨ ᱥᱟᱭᱤᱰ ᱛᱮᱫᱚ ᱛᱟᱵᱚᱱ ᱵᱩᱨᱩ ᱢᱮᱱᱟᱜ ᱟᱠᱟᱫᱼᱟ᱾ ᱱᱚᱣᱟ ᱰᱮᱢ ᱨᱮᱱᱟᱜ ᱱᱚᱣᱟ ᱫᱚᱠᱠᱷᱤᱱ ᱥᱟᱭᱤᱰ ᱨᱮ ᱛᱟᱵᱚᱱ ᱵᱩᱨᱩ, ᱟᱨ ᱱᱟᱜ ᱛᱟᱵᱚᱱ ᱱᱚᱣᱟ ᱩᱛᱛᱚᱨ ᱥᱟᱭᱤᱰ ᱨᱮᱦᱚᱸ ᱛᱟᱵᱚᱱ ᱚᱸᱰᱮ ᱵᱩᱨᱩ ᱢᱮᱱᱟᱜ ᱟᱠᱟᱫᱼᱟ᱾ ᱛᱟᱵᱚᱱ ᱢᱮᱱᱟᱜ ᱟᱠᱟᱫᱼᱟ᱾ ᱱᱚᱰᱮ ᱫᱚ ᱱᱟᱦᱟᱜ ᱜᱮᱴ ᱠᱟᱱᱟ, ᱫᱟᱜ ᱠᱚ ᱟᱲᱟᱜᱟ᱾ ᱟᱨ ᱱᱚᱜᱼᱚᱭ ᱱᱚᱝᱠᱟ ᱱᱩᱠᱩ ᱯᱮᱲᱟ ᱦᱚᱲ ᱠᱚ ᱱᱤᱛᱚᱜ ᱫᱚ ᱥᱮᱱᱚᱜ ᱠᱟᱱᱟ ᱠᱚ ᱚᱱᱛᱮ ᱮᱱᱮᱡ ᱟᱠᱷᱲᱟ ᱥᱮᱫ ᱜᱮ ᱪᱮ? ᱟᱨ ᱛᱮᱦᱮᱧ ᱫᱚ ᱦᱟᱸᱜ ᱛᱟᱵᱚᱱ ᱱᱤᱝᱠᱟᱹ ᱫᱷᱟᱨᱟ ᱜᱮ ᱵᱷᱤᱲ ᱠᱚᱫᱚ᱾ ᱟᱨ ᱱᱚᱜᱼᱚ ᱱᱚᱰᱮ ᱜᱮ ᱦᱟᱸᱜ ᱛᱟᱵᱚᱱ ᱚᱱᱟ ᱫᱚ ᱢᱮᱱᱟᱜ ᱟᱠᱟᱜᱼᱟ᱾ ᱱᱚᱰᱮ ᱜᱮ ᱦᱟᱸᱜ ᱡᱷᱤᱡᱟᱠᱚ ᱥᱤᱞᱯᱤᱧ ᱢᱮᱱᱟᱜ ᱟᱠᱟᱫ, ᱫᱟᱜ ᱠᱚ ᱟᱲᱟᱜᱟ᱾ ᱚᱱᱠᱟᱛᱮ ᱛᱟᱵᱚᱱ ᱯᱟᱨᱚᱢ ᱠᱟᱱᱟ᱾ ᱧᱮᱞ ᱧᱚᱜ ᱯᱮ ᱱᱚᱜᱼᱚ ᱱᱚᱛᱮ ᱠᱚ᱾ ᱦᱟᱱᱮ ᱯᱮ ᱧᱮᱞ ᱫᱟᱲᱮᱭᱟᱜ ᱠᱟᱱ ᱜᱮᱭᱟ, ᱡᱷᱤᱡ ᱟᱠᱟᱫ ᱜᱮᱭᱟ ᱠᱚ, ᱫᱟᱜ ᱚᱱᱛᱮ ᱯᱟᱨᱚᱢᱚᱜ ᱠᱟᱱ ᱜᱮᱭᱟ ᱛᱟᱵᱚᱱ᱾ ᱟᱨ ᱛᱚ ᱱᱚᱜᱼᱚ ᱱᱚᱝᱠᱟ ᱛᱟᱵᱚᱱ ᱱᱤᱛᱚᱜ ᱫᱚ ᱦᱟᱸᱜ ᱱᱚᱰᱮ ᱯᱩᱨᱟᱹᱯᱩᱨᱤ ᱵᱚ ᱥᱮᱴᱮᱨ ᱩᱛᱟᱹᱨ ᱟᱠᱟᱱ ᱛᱟᱵᱚᱱ᱾ ᱡᱟᱦᱟᱱᱟᱜ ᱛᱟᱵᱚᱱ ᱱᱚᱰᱮ ᱢᱮᱱᱟᱜ ᱟᱠᱟᱫ ᱢᱮᱱ ᱜᱮᱴ, ᱫᱟᱜ ᱠᱷᱚᱱᱟᱜ ᱠᱚ ᱟᱲᱟᱜᱟ ᱛᱟᱵᱚᱱ᱾ ᱱᱚᱜᱼᱚ ᱱᱚᱰᱮ ᱢᱮᱱᱟᱜ ᱟᱠᱟᱫ ᱛᱟᱵᱚᱱ ᱟᱨ ᱫᱟᱜ ᱠᱷᱚᱱᱟᱜ ᱠᱚ ᱟᱲᱟᱜ ᱩᱛᱟᱹᱨ ᱟᱠᱟᱫ ᱜᱮᱭᱟ᱾ ᱟᱨ ᱱᱩᱠᱩ ᱛᱟᱨᱟ ᱢᱮᱱᱟᱜ ᱠᱚᱣᱟ ᱱᱚᱛᱮ ᱨᱮ ᱠᱚ ᱦᱮᱡ ᱵᱟᱲᱟ ᱧᱚᱜ ᱟᱠᱟᱱᱟ ᱠᱩᱲᱤ ᱵᱩᱦᱤᱱ ᱠᱚᱫᱚ᱾ ᱟᱨ ᱱᱚᱝᱠᱟ ᱯᱩᱨᱟᱹ ᱜᱟᱹᱰᱤ ᱢᱚᱴᱚᱨ ᱠᱚᱛᱮ ᱱᱟᱦᱟᱜ ᱠᱚ ᱦᱮᱡ ᱵᱟᱲᱟ ᱟᱠᱟᱱᱟ᱾ ᱴᱷᱤᱠ ᱜᱮᱭᱟ, ᱚᱱᱛᱮ ᱱᱟᱦᱟᱜ ᱛᱟᱵᱚᱱ ᱢᱮᱱᱟᱭᱟ, ᱴᱷᱤᱠᱟᱹ ᱟᱠᱟᱫ ᱜᱮᱭᱟ ᱵᱚ ᱡᱮ ᱟᱹᱰᱤ ᱧᱩᱛᱩᱢᱟᱱ ᱮᱠᱴᱚᱨ ᱟᱨ ᱵᱟᱝ ᱦᱤᱨᱳ, ᱵᱟᱯᱤ ᱦᱤᱨᱳ, ᱵᱟᱯᱤ ᱠᱟᱞᱦᱟ᱾ ᱛᱚ ᱴᱷᱤᱠ ᱜᱮᱭᱟ, ᱩᱱᱤ ᱥᱟᱶ ᱜᱮ ᱱᱟᱦᱟᱜ ᱱᱟᱥᱮᱱᱟᱜ ᱵᱚ ᱜᱟᱯᱟᱞ ᱢᱟᱨᱟᱣ ᱧᱚᱜᱚᱜᱼᱟ, ᱚᱱᱛᱮ ᱜᱮ ᱱᱟᱦᱟᱜ ᱛᱚ ᱵᱚ ᱥᱮᱱ ᱩᱛᱟᱹᱨᱚᱜᱼᱟ᱾ ᱫᱮᱞᱟ ᱦᱤᱡᱩᱜ ᱵᱤᱱ ᱟᱹᱵᱤᱱ ᱦᱚᱸ᱾ ᱟᱨ ᱫᱟᱫᱟ ᱡᱚᱦᱟᱨ ᱜᱮ᱾ ᱡᱚᱦᱟᱨ ᱜᱮ᱾ ᱟᱨ ᱱᱚᱜᱼᱚ ᱱᱚᱝᱠᱟ ᱛᱟᱵᱚᱱ ᱧᱟᱢ ᱠᱮᱫᱮᱭᱟ ᱦᱚᱸ ᱛᱚ ᱱᱮᱥᱟ ᱰᱮᱢ ᱨᱮ ᱱᱩᱠᱤᱱ ᱫᱟᱫᱟ ᱛᱟᱹᱠᱤᱱ᱾ ᱛᱤᱨᱮᱵᱚ ᱥᱮᱴᱮᱨ ᱟᱠᱟᱱᱟ? ᱦᱚᱞᱟ ᱦᱮᱡ ᱞᱮᱱᱟ, ᱦᱚᱞᱟ ᱛᱟᱵᱚᱱ ᱚᱸᱰᱮ ᱛᱟᱦᱮᱸ ᱠᱟᱛᱮ ᱰᱟᱱᱥ᱾ ᱟᱪᱪᱷᱟ, ᱰᱟᱱᱥ ᱛᱟᱦᱮᱸ᱾ ᱚ, ᱱᱚᱰᱮ ᱤᱭᱟᱹ, ᱱᱚᱣᱟ ᱵᱟᱹᱞᱤᱭᱟᱹ ᱰᱷᱤᱯᱟᱹ ᱨᱮ? ᱦᱳᱭ, ᱵᱟᱹᱞᱤᱭᱟᱹ ᱰᱷᱤᱯᱟᱹ ᱨᱮ, ᱦᱳᱭ᱾ ᱟᱪᱪᱷᱟ᱾ ᱛᱚ ᱜᱤᱫᱽᱨᱟᱹ ᱠᱚ ᱟᱪᱪᱷᱟ᱾ ᱡᱟᱦᱟᱸ ᱱᱩᱠᱩ ᱛᱟᱵᱚ ᱜᱤᱫᱽᱨᱟᱹ᱾ ᱟᱪᱪᱷᱟ᱾ ᱟᱫᱚ ᱜᱤᱫᱽᱨᱟᱹ ᱠᱚ ᱦᱮᱡ ᱞᱮᱱ ᱛᱮ ᱟᱫᱚ ᱪᱷᱟᱲᱮᱱᱟ᱾ ᱟᱫᱚ ᱱᱚᱣᱟ ᱞᱮ ᱢᱚᱱᱮ ᱠᱮᱫ, 1 ᱛᱟᱹᱨᱤᱠᱷ ᱦᱤᱞᱳᱜ ᱢᱟ ᱵᱟᱝ ᱯᱤᱠᱱᱤᱠ ᱦᱩᱭᱱᱟ᱾ ᱦᱳᱭ, ᱦᱳᱭ᱾ ᱟᱫᱚ ᱚᱱᱟ ᱞᱮ ᱢᱮᱱᱟ, ᱵᱟᱝᱟ, ᱪᱚᱞᱚ, 2 ᱛᱟᱹᱨᱤᱠᱷ ᱵᱚ ᱯᱤᱠᱱᱤᱠᱟ, ᱚᱱᱛᱮ ᱨᱮᱵᱚ ᱥᱴᱮᱡᱟ, ᱥᱴᱮᱡ ᱥᱟᱶᱛᱮ ᱯᱤᱠᱱᱤᱠ᱾ ᱯᱤᱠᱱᱤᱠ, ᱟᱪᱪᱷᱟ᱾ ᱚᱱᱠᱟ᱾ ᱟᱪᱪᱷᱟ, ᱟᱨ ᱪᱮᱫ ᱞᱮᱠᱟ ᱚᱱᱟ ᱯᱨᱟᱭᱤᱡᱽ ᱠᱚᱫᱚ ᱧᱟᱢ ᱵᱟᱲᱟᱭᱮᱱᱟ? ᱦᱳᱭ, ᱡᱚᱠᱷᱚᱱ ᱦᱟᱸᱜ ᱱᱟᱣᱟ ᱱᱟᱜ ᱤᱭᱟᱹ ᱠᱚ, ᱩᱭᱱᱟᱨ, ᱦᱮᱸ, ᱵᱚ ᱩᱭᱱᱟᱨ, ᱱᱚᱜᱼᱚᱭ ᱟᱹᱰᱤ ᱞᱟᱹᱴᱩᱣᱟᱜ᱾ ᱦᱳᱭ᱾ ᱱᱟᱛᱮ ᱦᱮᱡ ᱧᱚᱜᱚᱜ ᱵᱤᱱ ᱦᱟᱸᱜ, ᱫᱮᱠᱷᱟᱣ ᱧᱚᱜ᱾ ᱱᱚᱜᱼᱚᱭ ᱛᱚᱨᱟ ᱧᱮᱞ ᱧᱚᱜ ᱢᱟ᱾ ᱣᱤᱱᱟᱨ, ᱱᱚᱜᱼᱚᱭ ᱛᱚᱨᱟ᱾ ᱣᱤᱱᱟᱨ᱾ ᱚᱱᱟ ᱫᱚ ᱦᱟᱸᱜ, ᱟᱪᱪᱷᱟ, ᱟᱨ ᱢᱤᱫᱴᱟᱝ ᱯᱨᱟᱭᱤᱡᱽ, ᱢᱟᱱᱮ ᱣᱤᱱᱟᱨ ᱢᱟᱱᱮ ᱯᱷᱟᱥᱴ ᱯᱨᱟᱭᱤᱡᱽ᱾ ᱦᱳᱭ, ᱯᱷᱟᱥᱴ᱾ ᱯᱷᱟᱥᱴ ᱯᱨᱟᱭᱤᱡᱽ ᱛᱟᱵᱚᱱ ᱚᱠᱟ ᱛᱤᱱᱟᱹᱜ ᱛᱟᱦᱮᱸᱭᱟ? 10,000᱾ 10,000, 10,000 ᱛᱟᱵᱚᱱ᱾ ᱟᱯᱮ ᱢᱟᱱᱮ ᱴᱷᱤᱠᱟᱹ ᱫᱟᱲᱮᱭᱟᱜ ᱠᱟᱱ ᱜᱮᱭᱟ, ᱛᱤᱱᱟᱹᱜ ᱱᱟᱯᱟᱭ ᱧᱮᱞ ᱵᱟᱲᱟ ᱟᱠᱟᱫ ᱠᱤᱱ ᱜᱮᱭᱟ ᱯᱮ, ᱢᱟᱱᱮ ᱟᱹᱰᱤ ᱱᱟᱯᱟᱭ ᱮᱠᱴᱚᱨ ᱠᱟᱱ ᱜᱮᱭᱟ ᱠᱤᱱ, ᱯᱩᱨᱟᱹ ᱢᱟᱱᱮ ᱜᱚᱴᱟ ᱤᱱᱰᱤᱭᱟ ᱡᱟᱠ ᱯᱩᱨᱟᱹ ᱢᱟᱱᱮ ᱦᱩᱞᱟᱹ ᱪᱟᱢᱠᱟ ᱟᱠᱟᱫ ᱠᱤᱱ᱾ ᱟᱨ ᱱᱤᱛᱚᱜ ᱱᱟᱜ ᱠᱚᱱᱴᱤᱱᱤᱭᱩ ᱪᱟᱹᱞᱩ ᱟᱠᱟᱱ ᱜᱮᱭᱟ᱾ ᱟᱨ ᱫᱟᱫᱟ, ᱚᱱᱠᱟ ᱱᱤᱛᱚᱜ ᱚᱱᱠᱟ ᱟᱯᱠᱟᱢᱤᱝ ᱚᱱᱠᱟ ᱟᱞᱵᱟᱢ ᱠᱚ ᱢᱮᱱᱟᱜᱼᱟ ᱪᱮ ᱵᱟᱹᱱᱩᱜᱼᱟ, ᱪᱮ ᱱᱚᱝᱠᱟ? ᱥᱩᱴᱤᱝ ᱱᱟᱜ ᱠᱟᱹᱡ ᱵᱚᱱ ᱵᱚᱱᱫᱚ ᱧᱚᱜ ᱟᱠᱟᱫᱼᱟ᱾ ᱟᱪᱪᱷᱟ᱾ ᱟᱨ ᱥᱩᱴᱤᱝ ᱵᱚᱱᱫ ᱤᱫᱤ ᱠᱟᱛᱮ ᱱᱟᱜ ᱡᱟᱦᱟᱸ ᱛᱤᱱᱟᱹᱜ ᱜᱤᱫᱽᱨᱟᱹ, ᱡᱟᱦᱟᱸ ᱛᱤᱱᱟᱹᱜ ᱱᱚᱣᱟ ᱞᱟᱭᱤᱱ ᱠᱚ ᱡᱟᱦᱟᱸ ᱛᱤᱱᱟᱹᱜ ᱠᱚ ᱨᱟᱹᱥᱠᱟᱹᱜ ᱠᱟᱱᱟ᱾ ᱦᱳᱭ, ᱦᱳᱭ᱾ ᱚᱱᱟ ᱰᱟᱱᱥ ᱱᱟᱜ ᱵᱚᱱ ᱞᱟᱹᱭ ᱦᱩᱭᱩᱜ ᱠᱟᱱᱟ᱾ ᱟᱪᱪᱷᱟ, ᱢᱟᱱᱮ ᱞᱟᱹᱭ ᱦᱩᱭᱩᱜ ᱠᱟᱱᱟ ᱠᱚᱱᱴᱤᱱᱤᱭᱩ᱾ ᱟᱪᱪᱷᱟ, ᱛᱚ ᱴᱷᱤᱠ ᱜᱮᱭᱟ, ᱱᱚᱜᱼᱚ ᱱᱚᱝᱠᱟ ᱧᱟᱯᱟᱢ ᱮᱱᱟ ᱵᱚ, ᱟᱹᱰᱤ ᱨᱟᱹᱥᱠᱟᱹ ᱵᱩᱡᱷᱟᱹᱜ ᱠᱟᱱᱟ ᱛᱟᱵᱚᱱ᱾ ᱡᱟᱦᱳ, ᱢᱟᱱᱮ ᱟᱵᱚ ᱛᱤᱨᱤᱝ ᱵᱞᱚᱠ ᱠᱷᱚᱱᱟᱜ ᱠᱤᱱ ᱥᱮᱱ ᱵᱟᱲᱟ ᱟᱠᱟᱱ ᱜᱮᱭᱟ, ᱯᱟᱞᱮ ᱚᱱᱟ ᱜᱤᱛᱤᱞᱚᱛᱟ ᱠᱚᱨᱮ, ᱦᱮᱸ ᱪᱮ, ᱚᱱᱟ ᱜᱤᱛᱤᱞᱚᱛᱟ ᱨᱮ ᱦᱩᱭᱩᱜ ᱫᱚ, ᱚᱱᱟ ᱢᱚᱱᱥᱟ ᱯᱩᱡᱟ, ᱚᱱᱟ ᱠᱚᱨᱮ ᱰᱟᱱᱥ ᱠᱷᱚᱱᱟᱜ ᱞᱤᱧ ᱧᱮᱞ ᱵᱟᱲᱟ ᱧᱚᱜ ᱟᱠᱟᱫ ᱛᱟᱵᱤᱱ, ᱚᱱᱟ ᱠᱚᱨᱮ ᱵᱤᱱ ᱥᱮᱱ, ᱱᱤᱭᱟᱹ ᱫᱚ ᱠᱟᱥᱚᱴ ᱨᱮ ᱦᱩᱭ ᱞᱮᱱᱟ ᱪᱮ ᱵᱟᱝ 2024 ᱨᱮ? ᱵᱟᱝ ᱦᱩᱭ ᱞᱮᱱᱟ, ᱵᱟᱝ᱾ ᱵᱟᱝ ᱜᱮ, ᱢᱟᱱᱮ ᱚᱱᱠᱟ ᱜᱮ ᱱᱟᱜ, ᱢᱟᱱᱮ ᱚᱱᱟ ᱢᱚᱫᱽᱫᱷᱮ ᱨᱮ ᱥᱴᱮᱡᱽ ᱢᱤᱫᱴᱟᱝ ᱛᱟᱦᱮᱸ ᱠᱟᱱᱟ᱾ ᱟᱪᱪᱷᱟ᱾ ᱱᱚᱝᱠᱟ ᱜᱮ ᱥᱴᱮᱡᱽ, ᱚᱱᱟ ᱤᱫᱤ ᱠᱟᱛᱮ ᱱᱟᱜ ᱵᱟᱝ ᱵᱩᱡᱽ ᱵᱟᱝ ᱦᱩᱭ ᱞᱮᱱᱟ᱾ ᱦᱳᱭ, ᱦᱳᱭ᱾ ᱟᱪᱪᱷᱟ᱾ ᱵᱟᱝ ᱵᱩᱡᱽ ᱪᱟᱞᱟᱣ ᱞᱮᱱᱟ᱾ ᱟᱪᱪᱷᱟ, ᱦᱩᱭ ᱫᱚ ᱦᱩᱭᱮᱱ ᱜᱮᱭᱟ᱾ ᱦᱳᱭ, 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 ᱢᱟ ᱚᱸᱰᱮ ᱫᱚ ᱱᱟᱜ ᱦᱩᱭᱮᱱ ᱜᱮᱭᱟ, ᱢᱟᱱᱮ ᱵᱟᱝ ᱱᱟᱜ ᱯᱮ ᱥᱮᱱ ᱫᱟᱲᱮᱭᱟᱫᱟ᱾ ᱦᱳᱭ, ᱵᱟᱝ ᱵᱚ ᱥᱮᱱ ᱞᱮᱱᱟ᱾ ᱟᱪᱪᱷᱟ, ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱨᱟᱹᱥᱠᱟᱹ ᱵᱩᱡᱷᱟᱹᱣᱮᱱᱟ ᱟᱹᱵᱤᱱ ᱥᱟᱞᱟᱜ ᱧᱟᱯᱟᱢ ᱵᱟᱲᱟ ᱠᱟᱛᱮ ᱱᱚᱜᱼᱚᱭ ᱱᱚᱝᱠᱟ, ᱦᱮᱸ ᱪᱮ? ᱦᱳᱭ, ᱴᱷᱤᱠ ᱜᱮᱭᱟ ᱢᱟ᱾ ᱡᱚᱦᱟᱨ, ᱡᱚᱦᱟᱨ᱾ ᱦᱳᱭ, ᱡᱚᱦᱟᱨ ᱜᱮ, ᱡᱚᱦᱟᱨ ᱜᱮ᱾ ᱦᱳᱭ, ᱴᱷᱤᱠ᱾ ᱟᱨ ᱱᱩᱠᱩ ᱪᱮᱫ ᱞᱮᱠᱟ ᱨᱟᱹᱥᱠᱟᱹ ᱠᱚᱯᱮ ᱵᱩᱡᱷᱟᱹᱣᱮᱫᱼᱟ ᱟᱯᱮ? ᱚᱲᱟᱜ ᱫᱚ ᱟᱹᱵᱤᱱᱟᱜ ᱫᱚ ᱚᱠᱟᱨᱮ? ᱦᱮᱸ? ᱠᱩᱞᱤᱭᱮ ᱛᱟᱦᱮᱱᱟ ᱜᱮ ᱞᱟᱹᱭᱟ ᱱᱩᱠᱤᱱᱟᱜ᱾ ଆପଣଙ୍କ ଘର କୋଉଠି? ଜାମକେଶ୍ୱର। ହେଁ? ଜାମକେଶ୍ୱର। କୁଆଡ଼େ ସେଟା? ଯଶୀପୁର। ଓ, ଯଶୀପୁର। ଆଚ୍ଛା। ଆଉ କେମିତି ଲାଗୁଛି ଏଠି ଆସିକି? ବହୁତ ବଢ଼ିଆ। ମୁଁ କଣ କହିବି, ମାନେ କି ମତେ ତ ବହୁତ, ବହୁତ, ମାନେ ବହୁତ ଖୁସି ଲାଗୁଛି, ମାନେ କଣ କହିବି, ମାନେ ଦିଟା ଦିଟା ପ୍ରାଇଜ୍ ପାଇଛୁ। ଆଚ୍ଛା। ମତେ ବହୁତ ଖୁସି ଲାଗୁଛି, ଯାହା ବି କୁହ। ଆଗରୁ ମାନେ ପାଇଥିଲ କି ପ୍ରାଇଜ୍? ପାଇଥିଲ, ମୁଁ ନ ଆସିଥିବା ଆଗରୁ ବାବି ସାର୍ ମାନେ ଉଠେଇଥିଲେ ସେମିତି। ଆଚ୍ଛା। ଲେକିନ୍ ମୁଁ ଆସିଛି, ମାନେ ଫାର୍ଷ୍ଟ ପ୍ରାଇଜ୍, ମାନେ ଏତିକି ପ୍ରାଇଜ୍ ପାଇଛି, ମତେ ବହୁତ ଖୁସି। ବହୁତ ଖୁସି ଲାଗୁଛି। ହଁ। ଆଚ୍ଛା, ମାନେ କେବେଠୁ ମାନେ ଜଏନ୍ କରିଛୁ ମାନେ ବାପି ସାରଙ୍କ ସହିତ? ବାପି ସାର୍ ମାନେ ମତେ ମନେ ହଉ ନାହିଁ, ଲେକିନ୍ ମତେ ଜଏନ୍ କେତେ ବର୍ଷ ହେଲା ତାହେଲେ? ଜଏନ୍ କେତେ ବର୍ଷ କରିଲି ଜାଣିନି, ଲେକିନ୍ ମନେ ପଡୁନି। ଆଚ୍ଛା। ଲେକିନ୍ କରିଛନ୍ତି, ମତେ ତାଙ୍କ ଟିମ୍‌କୁ ଆଣିଛନ୍, ମତେ ବହୁତ ଖୁସି ଲାଗୁଛି। ବହୁତ ଖୁସି ଲାଗୁଛି। ହଁ, ବହୁତ ମାନେ ମତେ ତାଙ୍କ ଟିମ୍‌କୁ ମାନେ କି ଆଣିଲେ ଆଉ ମୁଁ ଏତେ ମାନେ ବହୁତ ଏନ୍ଜୟ କରିଛି। ଏବେ ବି ଏନ୍ଜୟ କରୁଛି, ବହୁତ ଏନ୍ଜୟରେ ଏବେ ବି ଅଛି। ଆଚ୍ଛା, ଆଉ ସେମିତି ଏବେ ନେକ୍ସଟ ପ୍ରୋଗ୍ରାମ କୋଉଠି ଅଛି କି ନା ସେମିତି ନାହିଁ? ମାନେ ସେମିତି କିଛି ପ୍ରୋଗ୍ରାମ କରିନାହିଁ, ବାପି ସାର୍ ମାନେ ମତେ କିଛି ସେମିତି କିଛି କହିନାହାନ୍ତି, ମାନେ ସବୁ ପିଲାକୁ କହିନାହାନ୍ତି। ହଁ, ହଁ। ଯଦି ପ୍ରୋଗ୍ରାମ ହବ ନିହାତି କହିବେ ସେମାନେ। ଆମକୁ ଜଣା ଅଛି କି ମାନେ ଆମକୁ ସେ ନିହାତି କୁହନ୍ତି, ଡାକନ୍ତି। ଆଚ୍ଛା। ନିରାଶ କରନ୍ତି ନାହିଁ ଆଉ ବହୁତ ଖୁସି ଲାଗୁଛି। ବହୁତ ଖୁସି ଲାଗୁଛି। ବାପି ସାର୍ ମାନଙ୍କ ଟିମ୍‌କୁ ଆସିକରି ମତେ ବହୁତ ଖୁସି ଲାଗୁଛି। ଏନ୍ଜୟ ବହୁତ କରୁଛି, ବାସ୍ ସେଇଟା ହିଁ ମତେ ଖୁସି ଲାଗୁଛି। ଆଚ୍ଛା, ତ ଏମିତି ହିଁ ଆଗକୁ ବଢ଼ି ଚାଲ, ମାନେ ବାପି ସାରଙ୍କ ସହିତ ମାନେ ଯୋଉଠି ବି ମାନେ ଏମିତି ପ୍ରୋଗ୍ରାମ ହେଉଛି, ମାନେ ଏମିତି ପାର୍ଟିସିପେଟ୍ କର। ᱦᱚᱸ᱾ ᱛᱚ ᱱᱚᱜᱼᱚᱭ ᱱᱚᱝᱠᱟ ᱛᱟᱵᱚᱱ, ᱡᱟᱦᱳᱠ, ᱠᱚᱝᱜᱨᱟᱪᱩᱞᱮᱥᱚᱱ ᱱᱩᱠᱩ ᱵᱚ ᱮᱢᱟ ᱠᱚᱣᱟ᱾ ᱱᱚᱝᱠᱟ ᱜᱮ ᱠᱚᱱᱴᱤᱱᱤᱭᱩ ᱠᱚ ᱪᱟᱹᱞᱩ ᱠᱟᱜ ᱢᱟ ᱛᱟᱵᱚᱱ, ᱱᱚᱝᱠᱟ ᱜᱮ ᱟᱨᱦᱚᱸ ᱱᱚᱝᱠᱟ ᱜᱮ ᱢᱟᱲᱟᱝ ᱥᱮᱫ ᱠᱚ ᱟᱵᱚ ᱠᱚ ᱨᱟᱹᱥᱠᱟᱹ ᱦᱚᱪᱚ ᱵᱚᱱ ᱢᱟ, ᱫᱤᱥᱚᱢ ᱦᱚᱲ ᱠᱚ ᱨᱟᱹᱥᱠᱟᱹ ᱦᱚᱪᱚ ᱵᱚᱱ ᱢᱟ᱾ ᱟᱨ ᱡᱟᱦᱟᱸ ᱛᱤᱱᱟᱹᱜ ᱜᱮ ᱦᱮᱱᱟᱜ ᱛᱟᱵᱚᱱ, ᱱᱟᱹᱠᱤᱱ ᱵᱟᱹᱯᱤ, ᱱᱟᱹᱠᱤᱱ ᱫᱟᱫᱟ ᱛᱟᱹᱠᱤᱱ ᱟᱨ ᱱᱟᱹᱠᱤᱱ ᱥᱟᱨ ᱛᱟᱹᱠᱤᱱ ᱦᱟᱸᱜ ᱠᱤᱱ ᱠᱚᱨᱟᱣ ᱠᱟᱜᱼᱟ ᱠᱤᱱ, ᱢᱟᱱᱮ ᱰᱟᱱᱥ ᱠᱚᱯᱮ ᱧᱮᱞ ᱟᱠᱟᱫ ᱜᱮᱭᱟ, ᱢᱟᱱᱮ ᱯᱩᱨᱟᱹ ᱢᱟᱱᱮ ᱟᱹᱰᱤ ᱵᱷᱮᱜᱟᱨ ᱜᱮ ᱛᱟᱹᱠᱤᱱ ᱱᱩᱠᱤᱱᱟᱜ ᱫᱚ, ᱢᱟᱱᱮ ᱢᱟᱲᱟᱝ ᱠᱷᱚᱱ ᱜᱮ᱾ ᱱᱤᱛᱚᱜ ᱜᱮᱥᱮ ᱟᱹᱰᱤ ᱜᱟᱱ ᱱᱤᱛᱚᱜ ᱫᱚ ᱱᱟᱜ ᱠᱚ ᱚᱱᱠᱟ ᱠᱚ ᱚᱰᱚᱠ ᱵᱟᱲᱟᱭᱮᱱᱟ, ᱟᱹᱰᱤ ᱜᱟᱱ ᱱᱤᱛᱚᱜ ᱫᱚ ᱢᱟᱱᱮ ᱞᱳᱠᱟᱞ ᱦᱤᱨᱳ ᱠᱚᱦᱚᱸ, ᱵᱟᱠᱷᱟᱱ ᱢᱟᱲᱟᱝ ᱫᱚ ᱛᱟᱵᱚᱱ ᱱᱩᱠᱩ ᱜᱮ, ᱛᱟᱵᱚᱱ ᱱᱩᱠᱩ ᱥᱟᱨ ᱛᱟᱠᱚ ᱜᱮ, ᱦᱮᱸ ᱪᱮ ᱫᱟ? ᱦᱳᱭ, ᱢᱟᱲᱟᱝ ᱫᱚ ᱱᱟᱜ ᱛᱟᱵᱚᱱ ᱱᱩᱠᱩ ᱜᱮ᱾ ᱟᱨ ᱱᱤᱛᱚᱜ ᱫᱚ ᱟᱹᱰᱤ ᱜᱟᱱ ᱱᱤᱛᱚᱜ ᱫᱚ ᱢᱟᱱᱮ ᱡᱚᱛᱚ ᱦᱚᱲ ᱜᱮᱵᱚ ᱦᱤᱨᱳᱜ ᱠᱟᱱᱟ ᱵᱚ ᱱᱤᱛᱚᱜ ᱫᱚ᱾ ᱦᱳᱭ, ᱦᱳᱭ᱾ ᱛᱚᱵᱮ ᱱᱟᱜ ᱦᱤᱨᱳ᱾ ᱟᱫᱚ ᱱᱤᱛᱚᱜ ᱱᱟᱜ ᱱᱚᱣᱟ ᱵᱚ ᱢᱚᱱᱮ ᱟᱠᱟᱫ, ᱡᱟᱦᱟᱸ ᱛᱤᱱᱟᱹᱜ ᱱᱟᱣᱟ ᱜᱤᱫᱽᱨᱟᱹ ᱢᱮᱱᱟᱜ ᱠᱚᱣᱟ ᱱᱟᱜ, ᱦᱳᱭ᱾ ᱟᱫᱚ ᱜᱤᱫᱽᱨᱟᱹ ᱠᱚ ᱦᱟᱱᱛᱮ ᱱᱟᱛᱮᱜ ᱠᱟᱱᱟ ᱠᱚ, ᱢᱟᱱᱮ ᱯᱟᱱᱥᱮᱜ ᱟᱠᱚ ᱮᱴᱟᱜ ᱠᱚᱨᱮ ᱫᱚ ᱯᱩᱭᱥᱟᱹ ᱵᱟᱠᱚ ᱧᱟᱢᱮᱜᱼᱟ᱾ ᱟᱪᱪᱷᱟ᱾ ᱤᱧ ᱫᱚ ᱱᱚᱣᱟ ᱜᱤᱧ ᱢᱮᱛᱟ ᱠᱚᱣᱟ, ᱜᱤᱫᱽᱨᱟᱹ, ᱦᱤᱡᱩᱜ ᱯᱮ, ᱮᱱᱮᱡ ᱮᱫᱚᱜ ᱯᱮ᱾ ᱦᱳᱭ᱾ ᱪᱮᱫ ᱠᱟᱛᱮ ᱯᱩᱭᱥᱟᱹ ᱛᱟᱵᱚᱱ ᱧᱟᱢ ᱯᱮ ᱟᱨ ᱤᱫᱤᱭ ᱯᱮ ᱤᱧ ᱴᱷᱮᱱ ᱠᱷᱚᱱ᱾ ᱟᱪᱪᱷᱟ᱾ ᱦᱚᱸ, ᱱᱚᱣᱟ ᱱᱟᱜ ᱵᱚᱱ ᱢᱚᱱᱮᱭᱟ, ᱵᱟᱠᱷᱟᱱ ᱟᱹᱰᱤ ᱟᱹᱰᱤ ᱦᱚᱲ ᱠᱚ ᱱᱚᱣᱟ ᱞᱟᱭᱤᱱ ᱢᱟ ᱠᱚ ᱵᱟᱲᱟᱭ ᱜᱮ ᱡᱚᱛᱚ ᱦᱚᱲ ᱜᱮ᱾ ᱦᱳᱭ, ᱦᱳᱭ᱾ ᱟᱹᱰᱤ ᱵᱮᱥ ᱵᱮᱥ, ᱟᱹᱰᱤ ᱢᱟᱨᱟᱝ ᱢᱟᱨᱟᱝ ᱠᱟᱛᱷᱟ ᱠᱚ ᱞᱟᱹᱭᱟ᱾ ᱦᱳᱭ᱾ ᱛᱚ ᱞᱟᱹᱭ ᱠᱟᱛᱮ ᱦᱚᱸ ᱜᱤᱫᱽᱨᱟᱹ ᱯᱩᱭᱥᱟᱹ ᱵᱟᱠᱚ ᱮᱢ ᱫᱟᱲᱮᱭᱟᱠᱚ ᱠᱟᱱᱟ᱾ ᱟᱪᱪᱷᱟ᱾ ᱟᱵᱚᱣᱟᱜ ᱱᱟᱜ ᱱᱚᱣᱟ ᱟᱥᱟ ᱢᱤᱫᱴᱟᱝ, ᱱᱚᱣᱟ ᱞᱟᱭᱤᱱ ᱡᱟᱦᱟᱸ ᱛᱤᱱᱟᱹᱜ ᱠᱟᱞᱟᱠᱟᱨ ᱞᱟᱭᱤᱱ ᱱᱟᱜ, ᱦᱳᱭ᱾ ᱛᱚ ᱱᱚᱣᱟ ᱨᱮ ᱦᱮᱡ ᱠᱟᱛᱮ ᱠᱤᱪᱷᱩ ᱯᱩᱭᱥᱟᱹ ᱠᱚ ᱤᱱᱠᱚᱢ ᱢᱟ ᱟᱨ ᱤᱱᱠᱚᱢ ᱨᱮᱭᱟᱜ ᱥᱚᱝᱥᱛᱷᱟ ᱢᱤᱫᱴᱟᱝ ᱠᱚ ᱥᱟᱵ ᱢᱟ᱾ ᱟᱪᱪᱷᱟ᱾ ᱦᱳᱭ᱾ ᱦᱳᱭ᱾ ᱚᱱᱟ ᱨᱮᱱᱟᱜ ᱟᱵᱚᱣᱟᱜ ᱟᱥᱟ ᱢᱤᱫᱴᱟᱝ᱾ ᱟᱥᱟ ᱢᱮᱱᱟᱜ ᱟᱠᱟᱫ᱾ ᱡᱟᱦᱟᱸ ᱦᱚᱲ ᱚᱱᱟ ᱠᱚ ᱢᱚᱱᱮ ᱢᱟ ᱵᱟᱝ ᱵᱟᱯᱮ ᱞᱟᱹᱭᱟ ᱱᱚᱝᱠᱟ᱾ ᱦᱳᱭ, ᱦᱳᱭ᱾ ᱦᱳᱭ, ᱱᱤᱛᱚᱜ ᱡᱟᱦᱟᱸ ᱛᱤᱱᱟᱹᱜ ᱜᱤᱫᱽᱨᱟᱹ ᱦᱟᱱᱛᱮ ᱱᱟᱛᱮ ᱠᱚ ᱦᱤᱡᱩᱜ ᱠᱟᱱᱟ ᱠᱚ, ᱮᱫᱚᱜ ᱠᱟᱱᱟ ᱠᱚ᱾ ᱦᱳᱭ᱾ ᱟᱨ ᱪᱮᱫ ᱠᱟᱛᱮ ᱩᱛᱟᱹᱨ ᱠᱚ ᱥᱮᱱᱚᱜ ᱢᱟᱠᱚ᱾ ᱪᱟᱞᱟᱜ ᱠᱟᱱᱟ ᱱᱟᱜ᱾ ᱦᱳᱭ, ᱟᱪᱪᱷᱟ᱾ ᱴᱷᱤᱠ ᱜᱮᱭᱟ, ᱡᱟᱦᱟᱸ ᱛᱤᱱᱟᱹᱜ ᱟᱥ ᱱᱟᱦᱟᱜ ᱵᱤᱱ ᱫᱚᱦᱚ ᱟᱠᱟᱫ, ᱚᱱᱟ ᱠᱩᱠᱢᱩ ᱦᱚᱸ ᱯᱩᱨᱟᱹᱣ ᱠᱚᱜ ᱢᱟ᱾ ᱦᱳᱭ, ᱦᱳᱭ᱾ ᱟᱨ ᱡᱟᱦᱟᱸ ᱛᱤᱱᱟᱹᱜ ᱱᱚᱣᱟ ᱱᱟᱦᱟᱜ ᱯᱮ ᱡᱤᱣᱤᱫ ᱵᱟᱧᱪᱟᱣ ᱟᱠᱟᱫ, ᱡᱟᱦᱟᱸ ᱱᱚᱣᱟ ᱯᱨᱳᱜᱨᱟᱢ, ᱱᱚᱝᱠᱟ ᱜᱮ ᱡᱚᱛᱚ ᱫᱤᱱ ᱡᱤᱭᱟᱹᱲ ᱛᱟᱦᱮᱱ ᱢᱟ, ᱱᱚᱝᱠᱟ ᱜᱮ ᱟᱞᱮ ᱠᱚ ᱥᱟᱶᱛᱮ ᱫᱤᱥᱚᱢ ᱦᱚᱲ ᱠᱚ ᱡᱚᱛᱚ ᱠᱚᱜᱮ ᱨᱟᱹᱥᱠᱟᱹ ᱦᱚᱪᱚ ᱵᱚᱱ ᱢᱟ, ᱱᱚᱝᱠᱟ ᱜᱮ ᱟᱹᱞᱤᱧ ᱯᱟᱦᱴᱟ ᱥᱮᱫ ᱠᱷᱚᱱ ᱱᱚᱣᱟ ᱜᱮᱞᱤᱧ ᱠᱷᱚᱡᱚᱜ ᱠᱟᱱᱟ᱾ ᱪᱟᱸᱫᱚ ᱫᱟ ᱢᱟ, ᱦᱮᱸ, ᱡᱚᱦᱟᱨ ᱜᱮ ᱢᱟ᱾ ᱡᱚᱦᱟᱨ, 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 ᱡᱚᱦᱟᱨ᱾ ᱞᱟᱹᱭ ᱵᱟᱲᱟ ᱠᱮᱜᱼᱟ ᱠᱤᱱ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱟᱨ ᱧᱮᱞ ᱧᱚᱜ ᱠᱚᱢᱟ ᱛᱟᱵᱚ ᱱᱩᱠᱩ ᱡᱟᱦᱟᱸ ᱛᱤᱱᱟᱹᱜ ᱱᱚᱰᱮ ᱜᱨᱩᱯ ᱱᱩᱠᱩ ᱵᱚ ᱧᱮᱞᱮᱫ ᱠᱚᱣᱟ, ᱱᱩᱠᱩ ᱫᱚ ᱱᱟᱦᱟᱜ ᱡᱚᱛᱚ ᱱᱩᱠᱩ, ᱦᱮᱸ? ᱚᱠᱚᱨᱮ ᱟᱹᱵᱤᱱ ᱫᱚ? ᱚᱲᱟᱜ ᱫᱚ ᱚᱠᱚᱨᱮ? ᱚᱠᱚᱱ ᱯᱟᱭ ᱚᱱᱟ ᱫᱚ? ᱚ, ᱡᱟᱢᱫᱟᱯᱟ᱾ ᱚ, ᱢᱟᱱᱮ ᱩᱱᱠᱩ ᱥᱟᱨ ᱛᱟᱠᱚ ᱟᱹᱛᱩ ᱯᱟ ᱜᱮ᱾ ᱟᱪᱪᱷᱟ, ᱟᱹᱵᱤᱱ ᱫᱚ ᱚᱠᱟᱨᱮᱱ? ᱠᱚᱭᱚᱝ? ᱚᱱᱮ ᱯᱟᱺᱰᱩᱯᱟᱱᱤ ᱠᱚᱭᱚᱝ? ᱟᱪᱪᱷᱟ᱾ ᱱᱩᱠᱩ ᱠᱚ ᱡᱚᱛᱚ ᱱᱩᱠᱩ ᱱᱟᱦᱟᱜ ᱛᱟᱵᱚ ᱱᱩᱠᱩ ᱟᱠᱚ ᱠᱟᱱ ᱜᱮᱭᱟ ᱠᱚ, ᱱᱩᱠᱩ ᱠᱚᱫᱚ ᱡᱚᱛᱚ᱾ ᱧᱮᱞ ᱧᱚᱜ ᱠᱚᱢᱟ ᱱᱩᱠᱩ ᱠᱚ᱾ ᱟᱨ ᱱᱚᱜᱼᱚᱭ ᱛᱟᱵᱚ ᱱᱚᱜᱼᱚᱭ ᱜᱟᱹᱰᱤ ᱠᱚ ᱛᱟᱠᱚ, ᱱᱚᱜᱼᱚ ᱱᱚᱣᱟ ᱜᱟᱹᱰᱤ ᱛᱮ ᱱᱟᱦᱟᱜ ᱠᱚ ᱦᱮᱡ ᱟᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱦᱮᱸ ᱵᱤᱴᱤ, ᱢᱟ ᱚᱠᱟᱨᱮ? ᱢᱟ ᱧᱩᱨᱩᱜ ᱟᱢ ᱵᱤᱴᱤ᱾ ᱦᱮᱸ, ᱟᱬᱜᱚ ᱫᱟᱲᱮᱭᱟᱜᱼᱟ ᱢᱟᱥᱮ᱾ ᱢᱟ ᱦᱟᱱᱮ ᱛᱟᱵᱚᱱᱮ ᱫᱚᱱ ᱠᱮᱜᱼᱟ᱾ ᱢᱟ ᱵᱟᱹᱜᱤᱭᱟᱜ ᱫᱮᱭᱟ ᱪᱮᱠᱚ ᱩᱱᱤ ᱵᱤᱴᱤ ᱫᱚ᱾ ᱫᱟᱹᱲ ᱠᱮᱜᱼᱟᱭ ᱦᱟᱱᱛᱮ᱾ ᱱᱚᱜᱼᱚ ᱱᱚᱛᱮ ᱨᱮᱫᱚ ᱛᱟᱵᱚᱱ ᱱᱟᱜ ᱵᱚᱞ ᱮᱱᱮᱡ ᱠᱚ ᱪᱟᱹᱞᱩ ᱟᱠᱟᱱᱟ ᱱᱚᱛᱮ ᱨᱮ᱾ ᱱᱩᱠᱩ ᱠᱚᱫᱚ ᱱᱟᱜ ᱵᱚᱞ ᱮᱱᱮᱡ ᱠᱚ ᱧᱮᱞ ᱵᱟᱲᱟ ᱠᱟᱛᱮ ᱱᱤᱛᱚᱜ ᱫᱚ ᱱᱟᱜ ᱠᱚ ᱱᱚᱛᱮ ᱜᱮ ᱱᱟᱜ ᱯᱟᱞᱮᱱ ᱠᱚ ᱟᱬᱜᱚᱱ ᱠᱟᱱᱟ ᱟᱠᱷᱲᱟ ᱥᱮᱫ ᱜᱮ᱾ ᱫᱮᱞᱟ ᱚᱱᱛᱮ ᱨᱮ ᱪᱮᱫ ᱞᱮᱠᱟ ᱵᱷᱤᱲ ᱵᱷᱟᱲ ᱠᱚ ᱛᱤᱱᱟᱹᱜ ᱜᱟᱱ ᱥᱟᱨᱮᱡ ᱵᱟᱨᱮᱡ ᱟᱠᱟᱱᱟ ᱮᱱᱮᱡ ᱠᱚ ᱯᱟᱞᱮᱱᱚᱜ᱾ ᱵᱷᱤᱲ ᱠᱚᱢᱟ ᱵᱩᱡᱷᱟᱹᱜ ᱠᱟᱱ ᱜᱮᱭᱟ, ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱚᱠᱛᱚ ᱜᱮ ᱵᱷᱤᱲ ᱛᱟᱵᱚᱱ ᱱᱚᱰᱮ, ᱡᱟᱦᱟᱸ ᱱᱚᱰᱮ ᱯᱷᱩᱴᱵᱚᱞ ᱮᱱᱮᱡ ᱱᱚᱰᱮ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱᱟ, ᱛᱮᱦᱮᱧ ᱞᱮᱠᱟᱱ ᱫᱤᱱ ᱨᱮᱠᱚ ᱛᱟᱯᱟᱢ ᱠᱟᱱᱟ ᱱᱚᱰᱮ᱾ ᱟᱯᱮ ᱧᱮᱞ ᱫᱟᱲᱮᱭᱟᱜ ᱠᱟᱱ ᱜᱮᱭᱟ ᱯᱮ, ᱵᱷᱤᱲ ᱠᱚ ᱟᱹᱰᱤ ᱥᱚᱠᱛᱚ ᱵᱷᱤᱲ ᱛᱟᱵᱚᱱ᱾ ᱛᱮᱦᱮᱧ ᱞᱮᱠᱟᱱ ᱫᱤᱱ ᱨᱮ ᱩᱱᱟᱹᱜ ᱥᱚᱠᱛᱚ ᱱᱚᱰᱮ ᱵᱷᱤᱲ ᱟᱠᱟᱱᱟ ᱠᱚ ᱱᱚᱣᱟ ᱱᱮᱥᱟ ᱰᱮᱢ ᱨᱮ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱯᱩᱨᱟᱹ ᱛᱟᱵᱚᱱ ᱱᱚᱣᱟ ᱥᱟᱭᱤᱰ ᱠᱚᱦᱚᱸ ᱟᱨ ᱱᱟᱛᱮ ᱥᱟᱭᱤᱰ ᱠᱚᱦᱚᱸ ᱛᱟᱵᱚᱱ ᱟᱹᱰᱤ ᱠᱮᱴᱮᱡ ᱵᱷᱤᱲ ᱫᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟ ᱛᱟᱵᱚᱱ ᱵᱚᱞ ᱮᱱᱮᱡ ᱠᱚᱫᱚ ᱟᱹᱰᱤ ᱱᱟᱯᱟᱭ ᱜᱮ ᱪᱟᱹᱞᱩ ᱟᱠᱟᱱᱟ ᱛᱟᱵᱚᱱ᱾ ᱠᱤᱪᱷᱩ ᱜᱚᱱᱰᱚᱜᱳᱞ ᱠᱚ ᱱᱟᱜ ᱦᱩᱭ ᱧᱚᱜ ᱟᱠᱟᱱᱟ᱾ ᱟᱨ ᱱᱚᱜᱼᱚ ᱱᱚᱝᱠᱟ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱜ ᱛᱟᱵᱚᱱ ᱠᱚ ᱦᱤᱡᱩᱜ ᱠᱟᱱᱟ, ᱦᱚᱨᱚᱜ ᱵᱟᱸᱫᱮ ᱠᱟᱛᱮ ᱟᱹᱰᱤ ᱱᱟᱯᱟᱭ, ᱟᱹᱰᱤ ᱪᱚᱨᱚᱠ ᱟᱵᱚᱣᱟᱜ ᱡᱟᱦᱟᱸ ᱦᱚᱨᱚᱜ ᱵᱟᱸᱫᱮ ᱢᱮᱱᱟᱜ ᱟᱠᱟᱫ, ᱩᱱᱟᱹᱜ ᱪᱮᱦᱨᱟ ᱠᱚ ᱧᱮᱞᱚᱜ ᱠᱟᱱᱟ᱾ ᱟᱵᱚ ᱡᱟᱦᱟᱸ ᱛᱤᱱᱟᱹᱜ ᱵᱚ ᱛᱟᱹᱨᱤᱯᱟ ᱩᱱᱟᱹᱜ ᱜᱮ ᱠᱚᱢ᱾ ᱟᱨ ᱱᱚᱛᱮ ᱨᱮ ᱜᱚᱢᱠᱮ ᱠᱚ ᱢᱮᱱᱟᱜ ᱠᱚᱣᱟ᱾ ᱛᱮ ᱱᱚᱣᱟ ᱵᱩᱦᱤ, ᱟᱪᱪᱷᱟ᱾ ᱦᱳᱭ, ᱱᱚᱰᱮ ᱟᱵᱚᱣᱟᱜ ᱯᱚᱛᱚᱵ ᱠᱚᱜᱮ ᱢᱮᱱᱟᱜ ᱟᱠᱟᱫ, ᱚᱞᱪᱤᱠᱤ ᱯᱚᱛᱚᱵ ᱠᱚᱯᱮ ᱧᱮᱞ ᱫᱟᱲᱮᱭᱟᱜ ᱠᱟᱱᱟ ᱛᱟᱵᱚᱱ᱾ ᱛᱟᱨᱟ ᱠᱚᱫᱚ ᱟᱵᱚ ᱚᱞᱪᱤᱠᱤ, ᱪᱤᱠᱤ ᱛᱮ ᱚᱞ ᱟᱠᱟᱱᱟ, ᱛᱟᱨᱟ ᱠᱚᱫᱚ ᱦᱤᱱᱫᱤ ᱠᱚᱛᱮ᱾ ᱟᱪᱪᱷᱟ ᱜᱚᱢᱠᱮ, ᱚᱲᱟᱜ ᱫᱚ ᱛᱟᱹᱵᱤᱱ ᱚᱠᱟᱨᱮ? ᱞᱩᱥᱟᱹᱰᱤ, ᱦᱟᱱᱟ ᱨᱟᱭᱨᱚᱝᱯᱩᱨ ᱞᱩᱥᱟᱹᱰᱤ᱾ ᱟᱪᱪᱷᱟ, ᱡᱟᱣ ᱟᱹᱰᱤ ᱡᱤᱞᱤᱧ ᱠᱷᱚᱱ ᱜᱮ ᱱᱟᱜ ᱠᱤᱱ ᱟᱹᱜᱩ ᱟᱠᱟᱫ, ᱥᱟᱨᱦᱟᱣ ᱵᱚ ᱪᱟᱞ ᱟᱹᱠᱤᱱ ᱠᱟᱱᱟ, ᱡᱟᱣ ᱯᱟᱥᱱᱟᱣᱮᱫᱼᱟ ᱠᱤᱱ ᱛᱟᱵᱚᱱ ᱱᱚᱜᱼᱚᱭ ᱱᱚᱝᱠᱟ ᱟᱵᱚᱣᱟᱜ ᱪᱤᱠᱤ ᱠᱚ ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ, ᱠᱮᱞᱮᱱᱰᱟᱨ ᱠᱚ ᱢᱮᱱᱟᱜ ᱟᱠᱟᱫ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱜᱼᱚᱭ ᱱᱚᱝᱠᱟ ᱦᱟᱱᱮ ᱵᱮᱜᱽ ᱠᱚ, ᱛᱷᱩᱭᱞᱟᱹ ᱠᱚ ᱢᱮᱱᱟᱜ ᱟᱠᱟᱫ, ᱟᱨ ᱱᱚᱜᱼᱚᱭ ᱱᱚᱝᱠᱟ ᱯᱚᱛᱚᱵ ᱠᱚ, ᱟᱹᱰᱤ ᱞᱮᱠᱟᱱᱟᱜ ᱯᱚᱛᱚᱵ ᱠᱚ ᱛᱟᱵᱚᱱ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱟ ᱯᱟᱲᱦᱟᱣ ᱧᱚᱜ ᱯᱮ ᱛᱟᱵᱚᱱ, ᱟᱯᱮ ᱦᱚᱸ ᱱᱟᱜ ᱵᱟᱯᱮ ᱜᱟᱱ ᱠᱷᱟᱱ ᱫᱚ ᱱᱟᱹᱭ ᱜᱚᱢᱠᱮ ᱱᱟᱜ ᱯᱟᱲᱦᱟᱣ ᱧᱚᱜ ᱯᱮ᱾ ᱪᱮᱫ ᱠᱟᱱᱟ ᱜᱚᱢᱠᱮ? ᱫᱩᱞᱟᱹᱲᱤ᱾ ᱫᱩᱞᱟᱹᱲᱤ ᱱᱟᱜ ᱠᱤᱱ ᱞᱟᱹᱭ ᱠᱮᱜᱼᱟ᱾ ᱦᱳᱭ, ᱱᱚᱣᱟ ᱫᱚ ᱯᱚᱛᱚᱵ ᱠᱟᱱᱟ ᱱᱟᱜ ᱛᱟᱵᱚᱱ, ᱵᱷᱤᱛᱤᱨ ᱫᱚ ᱪᱮᱫ ᱠᱚ ᱢᱮᱱᱟᱜᱼᱟ ᱵᱟᱵᱚᱱ ᱞᱟᱹᱭ ᱫᱟᱲᱮᱭᱟᱜᱼᱟ᱾ ᱦᱳᱭ᱾ ᱢᱮᱱᱟᱜᱼᱟ ᱱᱟᱜ ᱱᱟᱯᱟᱭ ᱱᱟᱯᱟᱭ ᱠᱚ ᱟᱵᱚ ᱱᱟᱯᱟᱭ ᱱᱟᱯᱟᱭ᱾ ᱡᱟᱦᱟᱸ ᱨᱚᱯᱚᱲ ᱠᱟᱱᱟ ᱠᱩᱲᱤ ᱠᱚᱲᱟ ᱠᱚ, ᱚᱱᱟ ᱨᱮᱱᱟᱜ ᱵᱤᱥᱚᱭ ᱛᱮ ᱯᱟᱞᱮ ᱚᱞ ᱠᱚᱜᱼᱟ ᱪᱮ ᱪᱮᱫ ᱪᱚᱝ᱾ ᱦᱳᱭ, ᱱᱟᱯᱟᱭ ᱜᱮ ᱱᱟᱦᱟᱜ ᱚᱞ ᱠᱚᱜᱼᱟ, ᱚᱱᱠᱟ ᱢᱟ ᱵᱟᱹᱲᱤᱡ ᱢᱟ ᱵᱟᱭ ᱚᱞ ᱠᱚᱜᱼᱟ ᱟᱵᱚᱣᱟᱜ ᱨᱮᱢᱟ᱾ ᱦᱳᱭ, ᱦᱳᱭ, ᱱᱟᱯᱟᱭᱟᱜ ᱜᱮ ᱧᱮᱞ ᱧᱚᱜ ᱯᱮ ᱛᱟᱵᱚᱱ᱾ ᱟᱪᱪᱷᱟ᱾ ᱯᱩᱨᱟᱹ ᱛᱟᱵᱚᱱ ᱛᱟᱲᱟᱛᱟᱲᱤ ᱪᱟᱹᱞᱩ ᱟᱠᱟᱱᱟ, ᱦᱟᱱᱛᱮ ᱨᱮ ᱯᱮ ᱧᱮᱞ ᱫᱟᱲᱮᱭᱟᱜ ᱠᱟᱱᱟ ᱥᱟᱣᱩᱱᱰ ᱛᱮ ᱮᱱᱮᱡ᱾ ᱟᱹᱰᱤ ᱥᱚᱠᱛᱚ ᱜᱮ ᱦᱟᱸᱜ ᱛᱟᱵᱚᱱ ᱵᱷᱤᱲ ᱠᱟᱫᱟ, ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱣᱟ ᱰᱮᱢ ᱥᱟᱭᱤᱰ ᱠᱚᱦᱚᱸ ᱟᱨ ᱯᱚᱥᱪᱤᱢ ᱥᱟᱭᱤᱰ ᱠᱚᱦᱚᱸ ᱛᱟᱵᱚᱱ ᱦᱚᱲ ᱠᱚᱫᱚ ᱟᱹᱰᱤ ᱥᱚᱠᱛᱚ ᱜᱮ ᱦᱟᱸᱜ, ᱟᱨ ᱱᱚᱣᱟ ᱫᱚᱠᱠᱷᱤᱱ ᱥᱟᱭᱤᱰ ᱠᱚ ᱱᱚᱛᱮ ᱦᱚᱨ ᱥᱟᱭᱤᱰ ᱠᱚ ᱦᱚᱲ ᱠᱚᱫᱚ ᱯᱩᱨᱟᱹᱯᱩᱨᱤ ᱜᱮ ᱟᱹᱰᱤ ᱥᱚᱠᱛᱚ ᱵᱷᱤᱲ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱝᱠᱟ ᱱᱤᱛᱚᱜ ᱠᱚ ᱦᱤᱡᱩᱜ ᱠᱟᱱᱟ ᱱᱩᱠᱩ ᱯᱮᱲᱟ ᱦᱚᱲ ᱠᱚ, ᱛᱟᱭᱚᱢ ᱧᱚᱜ ᱠᱟᱱᱟ ᱠᱚ ᱛᱟᱵᱚᱱ ᱮᱱᱮᱡ, ᱟᱫᱚ ᱟᱨ ᱪᱮᱫ ᱵᱚ ᱢᱮᱛᱟ ᱠᱚᱣᱟ, ᱚᱱᱠᱟ ᱜᱚᱫᱚᱜ ᱜᱮᱭᱟ ᱛᱮᱦᱮᱧ ᱞᱮᱠᱟᱱ ᱫᱤᱱ ᱨᱮᱫᱚ ᱛᱟᱭᱚᱢ ᱢᱟᱲᱟᱝ ᱢᱟ ᱱᱟᱦᱟᱜ ᱢᱮᱱᱟᱜ ᱟᱠᱟᱫ ᱜᱮᱭᱟ᱾ ᱧᱤᱫᱟᱹᱭᱮᱱᱟ ᱛᱟᱵᱚᱱ ᱟᱨ ᱮᱱᱮᱡ ᱠᱚᱫᱚ ᱟᱹᱰᱤ ᱱᱚᱛᱮ ᱨᱮᱯᱮ ᱧᱮᱞ ᱫᱟᱲᱮᱭᱟᱜ ᱠᱟᱱᱟ᱾ ᱱᱟᱥᱮᱱᱟᱜ ᱫᱷᱟᱨᱟ ᱜᱮ ᱱᱟᱜ ᱠᱚ ᱠᱮᱢᱮᱨᱟ ᱦᱚᱪᱚᱭᱮᱫ ᱵᱚᱱᱟ᱾ ᱟᱨ ᱱᱤᱛᱚᱜ ᱫᱚ ᱢᱮᱱᱟᱜ ᱵᱚᱱᱟ ᱱᱚᱛᱮ ᱨᱮ ᱱᱚᱣᱟ ᱪᱟᱣᱢᱤᱱ ᱫᱚᱠᱟᱱ ᱥᱮᱫ ᱨᱮ, ᱧᱮᱞ ᱧᱚᱜ ᱯᱮ ᱛᱟᱵᱚᱱ᱾ ᱱᱚᱰᱮ ᱵᱮᱱᱟᱣ ᱠᱚ ᱯᱩᱨᱟᱹ ᱛᱟᱲᱟᱛᱟᱲᱤ ᱪᱟᱹᱞᱩ ᱟᱠᱟᱱᱟ ᱠᱤᱱ, ᱪᱷᱩᱴᱟᱹᱣ ᱟᱠᱟᱱᱟ ᱠᱤᱱ ᱜᱚᱢᱠᱮ ᱛᱟᱹᱠᱤᱱ᱾ ᱟᱨ ᱱᱚᱛᱮ ᱨᱮ ᱱᱟᱜ ᱢᱮᱱᱟᱜ ᱠᱤᱱᱟ ᱱᱩᱠᱤᱱ ᱜᱚᱢᱠᱮ ᱛᱟᱹᱠᱤᱱ᱾ ᱱᱩᱠᱤᱱ ᱫᱚ ᱯᱩᱨᱟᱹ ᱱᱚᱣᱟ ᱡᱚᱢ ᱞᱟᱹᱜᱤᱫ ᱱᱟᱜ ᱯᱩᱨᱟᱹ ᱨᱮᱰᱤ ᱨᱮ ᱢᱮᱱᱟᱜ ᱠᱤᱱᱟ᱾ ᱯᱩᱨᱟᱹ ᱟᱞᱟᱝ ᱠᱚ ᱟᱹᱰᱤ ᱫᱷᱟᱣ ᱠᱤᱱ ᱩᱞᱴᱟᱹᱣᱮᱜᱼᱟ᱾ ᱠᱷᱟᱹᱞᱤ ᱱᱟᱜ ᱡᱚᱢ ᱜᱮ ᱱᱟᱜ ᱢᱚᱪᱟ ᱨᱮ ᱟᱹᱣᱨᱤ ᱥᱮᱴᱮᱨᱚᱜᱼᱟ᱾ ᱧᱮᱞ ᱠᱤᱱ ᱵᱤᱱ, ᱦᱟᱹᱱᱠᱤᱱ ᱟᱹᱣᱨᱤ ᱠᱤᱱ ᱮᱢᱚᱜ ᱠᱷᱚᱱ ᱜᱮ ᱱᱩᱠᱤᱱ ᱠᱤᱱ ᱥᱟᱵ ᱫᱟᱨᱟᱢ ᱠᱮᱜᱼᱟ᱾ ᱱᱩᱠᱤᱱ ᱟᱹᱣᱨᱤ ᱠᱤᱱ ᱮᱢᱚᱜ ᱠᱷᱚᱱ ᱜᱮ ᱡᱚᱢᱮᱜᱼᱟ ᱠᱤᱱ ᱯᱩᱨᱟᱹ᱾ ᱥᱤᱵᱤᱞ ᱠᱟᱱᱟ ᱪᱮ ᱵᱟᱝ ᱜᱮ? ᱛᱟᱜᱽᱲᱟ ᱢᱟᱪᱮ᱾ ᱟᱨ ᱱᱚᱜᱼᱚᱭ ᱟᱵᱚ ᱵᱟᱠᱷᱨᱟ ᱱᱚᱣᱟ ᱫᱚ᱾ ᱟᱨ ᱱᱩᱠᱤᱱ ᱜᱚᱢᱠᱮ ᱱᱟᱜ ᱟᱹᱣᱨᱤ ᱠᱤᱱ ᱟᱛᱟᱝᱟ᱾ ᱦᱟᱱᱮ ᱵᱷᱟᱜᱽ ᱛᱟᱹᱵᱤᱱ ᱥᱟᱵ ᱵᱤᱱ ᱜᱚᱢᱠᱮ, ᱦᱟᱱᱮ᱾ ᱛᱟᱜᱽᱲᱟ ᱵᱩᱡᱷᱟᱹᱜ ᱠᱟᱱᱟ ᱪᱮ ᱵᱟᱝ ᱜᱮ? ᱦᱟᱹᱱᱠᱤᱱ ᱜᱚᱢᱠᱮ ᱵᱟᱹᱠᱤᱱ ᱞᱟᱹᱭᱮᱜᱼᱟ᱾ ᱚᱸᱰᱮ ᱟᱫᱷᱟ ᱠᱤᱞᱳ ᱜᱟᱱ ᱱᱟᱜ ᱠᱤᱱ ᱵᱚᱸᱜᱟᱭᱮᱜᱼᱟ᱾ ᱥᱤᱵᱤᱞᱟ ᱪᱮ ᱵᱟᱝ ᱜᱮ? ᱵᱟᱭ ᱥᱤᱵᱤᱞ ᱠᱷᱟᱱ ᱮᱢᱚᱜ ᱵᱤᱱ᱾ ᱥᱤᱵᱤᱞᱟ, ᱥᱮᱸᱴ ᱜᱮ ᱥᱚ ᱠᱟᱱ ᱫᱚ᱾ ᱦᱟᱹᱱᱠᱤᱱ ᱟᱹᱰᱤ ᱡᱤᱞᱤᱧ ᱫᱟᱜ ᱠᱤᱱ ᱚᱨ ᱨᱟᱠᱟᱵᱮᱜᱼᱟ᱾ ᱱᱩᱠᱤᱱ ᱟᱹᱣᱨᱤ ᱠᱤᱱ ᱡᱚᱢ ᱦᱩᱭ ᱵᱷᱳᱨ ᱱᱟᱜ ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱟᱹᱞᱤᱧ ᱛᱟᱞᱟ ᱵᱟᱹᱞᱤᱧ ᱡᱚᱢ ᱵᱟᱲᱟ ᱟᱠᱟᱫ ᱱᱚᱝᱠᱟᱱᱟᱜ ᱫᱚ, ᱯᱨᱚᱛᱷᱚᱢ ᱞᱤᱧ ᱡᱚᱢᱮᱜᱼᱟ᱾ ᱟᱹᱰᱤ ᱜᱚᱨᱚᱢ ᱜᱮ᱾